ᱤᱧ ᱜᱮ ᱥᱩᱠᱪᱟᱸᱫᱽ ᱢᱟᱨᱟᱱᱰᱤ, ᱢᱤᱫ ᱱᱟᱣᱟ ᱩᱭᱦᱟᱹᱨ ᱵᱷᱟᱵᱽᱱᱟ ᱟᱛᱮ, ᱢᱤᱫ ᱱᱟᱣᱟ ᱪᱤᱱᱛᱟᱹ ᱵᱷᱟᱵᱽᱱᱟ ᱟᱛᱮ, ᱡᱟᱦᱟᱸ ᱫᱚ, ᱡᱟᱦᱟᱸ ᱪᱤᱱᱛᱟᱹ ᱵᱷᱟᱵᱽᱱᱟ ᱟᱯᱮ ᱠᱚ ᱥᱟᱢᱟᱝ ᱨᱤᱧ ᱞᱟᱹᱭᱟ, ᱚᱱᱟ ᱪᱤᱱᱛᱟᱹ ᱵᱷᱟᱵᱽᱱᱟ ᱟᱯᱮ ᱯᱮ ᱛᱩᱞᱟᱹ ᱡᱚᱠᱷᱟᱭᱟ᱾ ᱟᱨ ᱱᱤᱭᱟᱹ ᱪᱤᱱᱛᱟᱹ ᱵᱷᱟᱵᱽᱱᱟ ᱱᱚᱝᱠᱟᱱ ᱢᱤᱫᱴᱮᱡ ᱪᱤᱱᱛᱟᱹ ᱵᱷᱟᱵᱽᱱᱟ ᱠᱟᱱᱟ, ᱡᱟᱦᱟᱸ ᱫᱚ ᱟᱵᱚᱣᱟᱜ ᱥᱚᱢᱟᱡᱽ ᱢᱤᱫᱴᱮᱡ ᱩᱛᱱᱟᱹᱣ ᱞᱟᱹᱜᱤᱫ ᱮ ᱞᱟᱦᱟᱭᱟ ᱟᱨ ᱥᱚᱢᱟᱡᱽ ᱟᱹᱨᱩ ᱯᱷᱮᱨᱟᱭᱟ, ᱥᱤᱠᱷᱱᱟᱹᱛ ᱮ ᱞᱟᱦᱟᱭᱟ, ᱟᱭᱢᱟ ᱟᱭᱢᱟ ᱢᱤᱫᱴᱮᱱ ᱥᱚᱢᱟᱡᱽ ᱞᱟᱦᱟ ᱥᱮᱫ ᱤᱫᱤ ᱫᱟᱲᱮᱭᱟᱜᱼᱟ ᱟᱨ ᱥᱤᱠᱷᱱᱟᱹᱛ ᱨᱮᱱᱟᱜ ᱦᱟᱨ ᱟᱵᱚ ᱴᱷᱮᱱ ᱯᱟᱥᱱᱟᱜᱼᱟ᱾ ᱱᱚᱝᱠᱟᱱ ᱪᱤᱱᱛᱟᱹ ᱵᱷᱟᱵᱽᱱᱟ ᱟᱯᱮ ᱠᱚ ᱥᱟᱢᱟᱝ ᱨᱮ ᱞᱟᱹᱭ ᱞᱟᱹᱜᱤᱫᱚᱜ ᱠᱟᱱᱟ᱾ ᱚᱱᱟ ᱪᱤᱱᱛᱟᱹ ᱵᱷᱟᱵᱽᱱᱟ ᱩᱭᱦᱟᱹᱨ ᱠᱟᱛᱮ ᱯᱮ ᱧᱮᱞᱟ, ᱟᱵᱚᱣᱟᱜ ᱥᱚᱢᱟᱡᱽ ᱛᱤᱱᱟᱹᱜ ᱞᱟᱦᱟ ᱥᱮᱫ ᱮ ᱪᱟᱞᱟᱜᱼᱟ, ᱟᱵᱚᱣᱟᱜ ᱥᱤᱠᱠᱷᱟ ᱨᱮᱱᱟᱜ ᱦᱟᱨ ᱛᱤᱱᱟᱹᱜ ᱞᱟᱦᱟ ᱥᱮᱫ ᱪᱟᱞᱟᱜᱼᱟ, ᱟᱵᱚ ᱨᱮᱱᱟᱜ ᱥᱚᱢᱟᱡᱽ ᱨᱮᱱᱟᱜ ᱪᱮᱫ ᱞᱮᱠᱟ ᱟᱹᱨᱩ ᱯᱷᱮᱨᱟᱜᱼᱟ, ᱟᱹᱰᱤ ᱞᱚᱜᱚᱱ ᱟᱹᱨᱩ ᱯᱷᱮᱨᱟᱜᱼᱟ᱾ ᱛᱚ ᱟᱯᱮ ᱠᱚ ᱥᱟᱢᱟᱝ ᱨᱮ ᱚᱱᱟ ᱠᱚᱜᱮ ᱟᱯᱮ ᱴᱷᱮᱱ ᱤᱧ ᱥᱚᱫᱚᱨᱟ᱾ ᱛᱚ ᱠᱟᱹᱴᱤᱡ ᱚᱱᱟ ᱪᱤᱱᱛᱟᱹ ᱵᱷᱟᱵᱽᱱᱟ ᱟᱯᱮ ᱴᱷᱮᱱ ᱤᱧ ᱥᱚᱫᱚᱨ ᱞᱟᱦᱟᱨᱮ ᱵᱟᱨ ᱯᱮᱭᱟ ᱠᱟᱛᱷᱟᱧ ᱢᱮᱱᱟ᱾ ᱵᱚᱭᱦᱟ ᱡᱟᱦᱟᱸᱭ ᱠᱚ ᱱᱤᱭᱟᱹ ᱵᱷᱤᱰᱤᱭᱳ ᱯᱮ ᱧᱮᱞᱮᱫ ᱠᱟᱱᱟ, ᱛᱚ ᱩᱱᱠᱩ ᱴᱷᱮᱱ ᱱᱮᱦᱚᱨ, ᱱᱤᱭᱟᱹ ᱵᱷᱤᱰᱤᱭᱳ ᱮᱦᱚᱵ ᱠᱷᱚᱱ ᱯᱮ ᱧᱮᱞᱟ ᱢᱩᱪᱟᱹᱫ ᱫᱷᱟᱹᱵᱤᱡ᱾ ᱱᱤᱭᱟᱹ ᱡᱩᱫᱤ ᱵᱷᱤᱰᱤᱭᱳ ᱵᱟᱯᱮ ᱧᱮᱞ ᱞᱮᱠᱷᱟᱱ ᱚᱱᱟ ᱫᱚ ᱵᱟᱝ ᱯᱮ ᱧᱩᱢ ᱫᱟᱲᱮᱭᱟᱜᱼᱟ᱾ ᱟᱭᱢᱟ ᱦᱚᱲ ᱜᱮ ᱞᱮᱠᱪᱟᱨ ᱵᱟᱝ ᱠᱚ ᱠᱩᱥᱤᱭᱟᱜᱼᱟ, ᱠᱟᱨᱚᱱ ᱞᱮᱠᱪᱟᱨ ᱟᱭᱢᱟ ᱦᱚᱲ ᱵᱟᱝ ᱠᱚ ᱠᱩᱥᱤᱭᱟᱜ ᱠᱷᱟᱹᱛᱤᱨ ᱠᱚ ᱥᱠᱤᱯ ᱠᱮᱫ ᱜᱮ, ᱠᱟᱴᱟᱣ ᱠᱮᱫ ᱜᱮ ᱟᱨ ᱞᱟᱥᱴ ᱨᱮᱠᱚ ᱪᱟᱞᱟᱣᱮᱱ ᱜᱮ᱾ ᱢᱮᱱᱠᱷᱟᱱ ᱤᱧ ᱛᱮᱦᱮᱧ ᱱᱮᱦᱚᱨᱚᱜ ᱠᱟᱱᱟ, ᱱᱤᱭᱟᱹ ᱵᱷᱤᱰᱤᱭᱳ 15 ᱢᱤᱱᱤᱴ ᱨᱮᱱᱟᱜ ᱠᱟᱱᱟ, ᱟᱯᱮ 15 ᱢᱤᱱᱤᱴ ᱜᱮ ᱯᱷᱚᱞᱳᱭ ᱛᱟᱵᱚᱱ ᱯᱮ, ᱟᱨ ᱵᱟᱝᱠᱷᱟᱱ ᱵᱟᱝ ᱯᱮ ᱵᱩᱡᱽ ᱫᱟᱲᱮᱭᱟᱜᱼᱟ᱾ ᱛᱚ ᱫᱮᱞᱟ ᱚᱱᱟ ᱩᱭᱦᱟᱹᱨ ᱵᱷᱟᱵᱽᱱᱟ ᱜᱮ ᱟᱯᱮ ᱴᱷᱮᱱ ᱤᱧ ᱥᱚᱫᱚᱨ ᱞᱟᱹᱜᱤᱫ᱾ ᱵᱚᱭᱦᱟ, ᱛᱮᱦᱮᱧ ᱡᱟᱦᱟᱸ ᱚᱵᱚᱥᱛᱷᱟ ᱨᱮ ᱦᱮᱱᱟᱜ ᱵᱚᱱᱟ ᱮᱵᱚᱝ ᱡᱟᱦᱟᱸ ᱦᱟᱞᱚᱛ ᱨᱮ ᱦᱮᱱᱟᱜ ᱵᱚᱱ, ᱡᱟᱦᱟᱸ ᱚᱵᱚᱥᱛᱷᱟ ᱨᱮ ᱦᱮᱱᱟᱜ ᱵᱚᱱ, ᱚᱱᱟ ᱫᱚ ᱦᱩᱭᱩᱜ ᱠᱟᱱᱟ ᱱᱤᱛᱚᱜ ᱟᱵᱚ ᱠᱚ ᱪᱮᱛᱟᱱ ᱨᱮ ᱡᱟᱦᱟᱸ ᱥᱤᱠᱷᱱᱟᱹᱛ, ᱡᱟᱦᱟᱸ ᱫᱚ ᱠᱚ ᱢᱮᱛᱟᱜ ᱠᱟᱱ ᱚᱞᱪᱤᱠᱤ, ᱚᱱᱟ ᱚᱞᱪᱤᱠᱤ ᱟᱵᱚ ᱢᱚᱫᱽᱫᱷᱮ ᱨᱮ ᱵᱟᱝ ᱯᱟᱥᱱᱟᱣ ᱫᱟᱲᱮ ᱟᱠᱟᱫᱼᱟ᱾ ᱦᱟᱱᱮ ᱛᱤᱥ ᱥᱮᱫᱟᱭ ᱨᱮ ᱯᱚᱱᱰᱤᱛ ᱨᱚᱜᱷᱩᱱᱟᱛᱷ ᱢᱩᱨᱢᱩ 1925 ᱨᱮ ᱮᱛᱚᱦᱚᱵ ᱞᱮᱫᱟ, ᱟᱨ ᱱᱚᱜᱼᱚᱭ ᱜᱟᱯᱟ ᱢᱮᱭᱟᱝ ᱜᱮ ᱟᱨ 7 ᱵᱚᱪᱷᱚᱨ ᱠᱷᱟᱡ ᱜᱮ 100 ᱥᱮᱨᱢᱟ ᱨᱮᱱᱟᱜ ᱯᱩᱨᱟᱹᱜ ᱛᱟᱭᱟ᱾ ᱢᱮᱱᱠᱷᱟᱱ ᱟᱵᱚ ᱱᱤᱭᱟᱹ 100 ᱵᱚᱪᱷᱚᱨ ᱨᱮ ᱟᱵᱚ ᱪᱤᱠᱤ ᱠᱤᱱᱛᱩ ᱵᱟᱵᱚᱱ ᱥᱮᱬᱟ ᱫᱟᱲᱮ ᱟᱠᱟᱫᱼᱟ᱾ ᱚᱱᱟ ᱟᱨ ᱪᱮᱫ ᱞᱮᱠᱟ ᱵᱚᱱ ᱯᱚᱫᱚᱠᱷᱮᱯ ᱵᱚᱱ ᱦᱟᱛᱟᱣᱟ, ᱪᱮᱫ ᱞᱮᱠᱟ ᱥᱴᱮᱯ ᱵᱚᱱ ᱦᱟᱛᱟᱣᱟ, ᱚᱱᱟ ᱥᱴᱮᱯ ᱵᱚᱱ ᱦᱟᱛᱟᱣ ᱞᱮᱠᱷᱟᱡ ᱜᱮ ᱟᱵᱚ ᱡᱚᱛᱚ ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱟᱱᱛᱟᱲ ᱦᱮᱱᱟᱜ ᱵᱚᱱᱟ, ᱱᱮᱯᱟᱞ ᱨᱮ ᱡᱟᱦᱟᱸ ᱛᱤᱱᱟᱹᱜ ᱥᱟᱱᱛᱟᱲ ᱦᱮᱱᱟᱜ ᱵᱚᱱᱟ, ᱵᱟᱝᱞᱟᱫᱮᱥ ᱨᱮ ᱡᱟᱦᱟᱸ ᱛᱤᱱᱟᱹᱜ ᱥᱟᱱᱛᱟᱲ ᱦᱮᱱᱟᱜ ᱵᱚᱱᱟ, ᱟᱵᱚ ᱴᱷᱮᱱ ᱚᱞᱪᱤᱠᱤ ᱯᱟᱥᱱᱟᱜᱼᱟ᱾ ᱛᱚ ᱫᱮᱞᱟ, ᱚᱱᱠᱟᱱ ᱪᱤᱱᱛᱟᱹ ᱵᱷᱟᱵᱽᱱᱟ ᱜᱮ ᱟᱯᱮ ᱴᱷᱮᱱ ᱤᱧ ᱥᱚᱫᱚᱨᱮᱜᱼᱟ᱾ ᱠᱟᱹᱴᱤᱡ ᱵᱳᱨᱰ ᱨᱮ ᱪᱟᱞᱟᱣ ᱠᱟᱛᱮ ᱤᱧ ᱞᱟᱹᱭ ᱥᱚᱫᱚᱨᱮᱫ ᱵᱚᱱᱟ᱾ ᱵᱚᱭᱦᱟ, ᱛᱮᱦᱮᱧ ᱟᱵᱚ ᱵᱷᱟᱨᱚᱛ ᱫᱤᱥᱚᱢ, ᱵᱟᱝᱞᱟᱫᱮᱥ ᱟᱨ ᱱᱮᱯᱟᱞ ᱢᱤᱞᱟᱹᱣ ᱛᱮ ᱡᱟᱦᱟᱸ ᱛᱤᱱᱟᱹᱜ ᱟᱵᱚ ᱥᱟᱱᱛᱟᱲ ᱵᱚᱭᱦᱟ ᱦᱮᱱᱟᱜ ᱵᱚᱱᱟ, ᱚᱱᱟ ᱫᱚ ᱱᱟᱭ ᱱᱟᱭ ᱠᱚᱨᱮ 68 ᱞᱟᱠᱷ ᱦᱮᱱᱟᱜ ᱵᱚᱱᱟ᱾ 68 ᱞᱟᱠᱷ᱾ ᱚᱱᱟ ᱫᱚ ᱵᱷᱟᱨᱚᱛ ᱨᱮ, ᱤᱱᱰᱤᱭᱟ ᱨᱮ, ᱱᱮᱯᱟᱞ ᱨᱮ ᱟᱨ ᱵᱟᱝᱞᱟᱫᱮᱥ ᱨᱮ, ᱱᱤᱭᱟᱹ ᱯᱮᱭᱟ ᱫᱮᱥ ᱨᱮ ᱦᱮᱱᱟᱜ ᱵᱚᱱᱟ᱾ ᱤᱱᱰᱤᱭᱟ ᱢᱚᱫᱽᱫᱷᱮ ᱨᱮ ᱚᱠᱟ ᱠᱚᱨᱮ ᱦᱮᱱᱟᱜ ᱵᱚᱱᱟ ᱥᱟᱱᱛᱟᱲ? ᱵᱤᱦᱟᱨ ᱨᱮ, ᱡᱷᱟᱲᱠᱷᱚᱸᱰ ᱨᱮ, ᱳᱭᱮᱥᱴ ᱵᱮᱝᱜᱚᱞ ᱨᱮ, ᱳᱰᱤᱥᱟ ᱨᱮ ᱟᱨ ᱟᱥᱟᱢ ᱨᱮ᱾ ᱛᱚ ᱱᱚᱰᱮ ᱡᱟᱦᱟᱸ ᱢᱤᱫᱴᱮᱱ ᱚᱞᱪᱤᱠᱤ ᱨᱮᱱᱟᱜ ᱢᱤᱫᱴᱮᱱ ᱢᱤᱥᱚᱱ ᱢᱤᱫᱴᱮᱱ ᱛᱮᱭᱟᱨᱚᱜ ᱠᱟᱱᱟ, ᱱᱤᱭᱟᱹ ᱚᱞᱪᱤᱠᱤ ᱢᱤᱥᱚᱱ ᱨᱮ ᱤᱧᱤᱧ ᱟᱥᱚᱜ ᱠᱟᱱᱟ, ᱮᱠᱮᱱ ᱤᱧ ᱮᱥᱠᱟᱨ ᱛᱮᱫᱚ ᱵᱟᱝ ᱦᱩᱭᱩᱜᱼᱟ ᱵᱚᱭᱦᱟ, ᱱᱤᱭᱟᱹ ᱪᱤᱠᱤ ᱯᱟᱥᱱᱟᱣ ᱫᱚ᱾ ᱢᱮᱱᱠᱷᱟᱱ ᱟᱯᱮ ᱦᱚᱸ ᱱᱤᱭᱟᱹ ᱨᱮ ᱜᱚᱲᱚ ᱥᱚᱯᱚᱦᱚᱫ ᱮᱢ ᱦᱩᱭᱩᱜ ᱛᱟᱯᱮᱭᱟ, ᱡᱟᱛᱮ ᱟᱵᱚ ᱛᱟᱲᱟᱛᱟᱲᱤ ᱟᱵᱚ ᱥᱤᱠᱷᱱᱟᱹᱛ ᱨᱮᱱᱟᱜ ᱢᱤᱫᱴᱮᱱ ᱦᱟᱨ ᱵᱚᱱ ᱵᱟᱹᱲᱛᱤ ᱫᱟᱲᱮᱭᱟᱜ᱾ ᱚᱱᱟ ᱯᱚᱫᱽᱫᱷᱚᱛᱤ ᱜᱤᱧ ᱞᱟᱹᱭᱮᱫ ᱠᱟᱱᱟ ᱵᱚᱭᱦᱟ᱾ ᱟᱵᱚ ᱥᱟᱱᱛᱟᱲ ᱠᱚ ᱴᱳᱴᱟᱞ 68 ᱞᱟᱠᱷ ᱦᱮᱱᱟᱜ ᱵᱚᱱᱟ᱾ ᱛᱟᱨ ᱢᱚᱫᱽᱫᱷᱮ ᱨᱮ ᱚᱠᱚᱭ ᱠᱚᱫᱚ ᱠᱚ ᱢᱮᱱᱮᱫ ᱠᱟᱱᱟ 63% ᱟᱵᱚ ᱥᱟᱱᱛᱟᱲ ᱥᱤᱠᱠᱷᱤᱛ ᱦᱮᱱᱟᱜ ᱵᱚᱱᱟ᱾ ᱚᱠᱚᱭ ᱫᱚᱠᱚ ᱢᱮᱱᱫᱟ ᱵᱟᱝᱟ, ᱟᱫᱚ ᱵᱟᱝᱟ᱾ ᱚᱠᱚᱭ ᱫᱚᱠᱚ ᱢᱮᱱᱫᱟ ᱡᱟᱦᱟᱸ ᱛᱤᱱᱟᱹᱜ ᱥᱤᱠᱠᱷᱤᱛ ᱦᱮᱱᱟᱜ ᱵᱚᱱᱟ ᱛᱟᱨ 6% ᱦᱚᱸ ᱡᱟᱹᱱᱤᱡ ᱵᱟᱹᱱᱩᱜ ᱵᱚᱱᱟ᱾ ᱤᱧ ᱫᱚᱧ ᱢᱮᱱᱫᱟ ᱵᱚᱭᱦᱟ, ᱡᱟᱦᱟᱸ ᱛᱤᱱᱟᱹᱜ ᱜᱮᱵᱚᱱ ᱥᱤᱠᱠᱷᱤᱛᱚ ᱟᱠᱟᱱ, ᱮᱭᱵᱟᱨᱮ ᱚᱱᱟ ᱥᱤᱠᱠᱷᱤᱛ ᱨᱮᱱᱟᱜ ᱦᱟᱨ ᱡᱩᱫᱤ ᱵᱚᱱ ᱧᱮᱞᱟ, ᱤᱧ ᱫᱚ ᱥᱟᱵ ᱠᱟᱜ ᱢᱮ, ᱤᱧᱤᱧ ᱢᱚᱱᱮ ᱠᱟᱜ ᱠᱟᱱᱟ ᱟᱵᱚ 20% ᱵᱚᱱ ᱥᱤᱠᱷᱱᱟᱹᱛᱟ᱾ ᱛᱚ 68 ᱨᱮᱱᱟᱜ 20% ᱡᱩᱫᱤ ᱵᱚᱱ ᱥᱟᱵᱟ, ᱛᱟᱦᱞᱮ ᱟᱵᱚ 15 ᱞᱟᱠᱷ ᱞᱮᱠᱟ ᱵᱚᱱ ᱥᱤᱠᱷᱱᱟᱹᱛᱟ᱾ ᱟᱨ ᱵᱟᱹᱠᱤ 55 ᱞᱟᱠᱷ ᱵᱟᱵᱚᱱ ᱥᱤᱠᱷᱱᱟᱹᱛᱟ᱾ ᱛᱚ ᱱᱩᱠᱩ 55 ᱞᱟᱠᱷ ᱟᱵᱚ ᱪᱤᱠᱟ ᱠᱟᱛᱮ ᱵᱚᱱ ᱥᱤᱠᱷᱱᱟᱹᱛ ᱫᱟᱲᱮᱭᱟᱜᱼᱟ ᱢᱤᱫᱴᱮᱱ ᱱᱤᱭᱟᱹ ᱵᱷᱤᱰᱤᱭᱳ ᱛᱟᱞᱟᱛᱮ? ᱟᱵᱚ ᱚᱞᱪᱤᱠᱤ ᱪᱮᱫ ᱞᱮᱠᱟ ᱠᱟᱛᱮ ᱱᱩᱠᱩ 55 ᱞᱟᱠᱷ ᱴᱷᱮᱱ ᱵᱚᱱ ᱯᱟᱥᱱᱟᱣ ᱫᱟᱲᱮᱭᱟᱜᱼᱟ, ᱚᱱᱟ ᱠᱟᱛᱷᱟ ᱜᱤᱧ ᱞᱟᱹᱭᱮᱫ ᱠᱟᱱᱟ᱾ ᱞᱟᱠᱷ ᱛᱟᱞᱟᱨᱮ ᱡᱟᱦᱟᱸ ᱢᱤᱫᱴᱮᱱ ᱢᱤᱥᱚᱱ ᱛᱳᱭᱨᱤᱜ ᱠᱟᱱᱟ, ᱮᱠᱮᱱ ᱤᱧ ᱮᱥᱠᱟᱨ ᱛᱮᱫᱚ ᱵᱟᱝ ᱦᱩᱭᱩᱜᱼᱟ ᱵᱚᱭᱦᱟ, ᱚᱱᱟ ᱫᱚ ᱟᱯᱮ ᱦᱚᱸ ᱜᱚᱲᱚ ᱥᱚᱯᱚᱦᱚᱫ ᱦᱩᱭᱩᱜ ᱛᱟᱯᱮᱭᱟ᱾ ᱠᱟᱨᱚᱱ ᱟᱵᱚ ᱥᱟᱱᱛᱟᱲ ᱵᱚᱭᱦᱟ ᱡᱩᱫᱤ ᱢᱤᱫᱴᱮᱡ ᱵᱟᱵᱚᱱ ᱢᱤᱫ ᱡᱩᱦᱟᱹ ᱞᱮᱱᱠᱷᱟᱱ, ᱱᱤᱭᱟᱹ ᱢᱤᱫᱴᱮᱡ ᱢᱟᱨᱟᱝ ᱟᱱᱟᱴ, ᱡᱟᱦᱟᱸ ᱥᱤᱠᱷᱱᱟᱹᱛ ᱨᱮᱱᱟᱜ ᱡᱟᱦᱟᱸ ᱢᱟᱨᱟᱝ ᱟᱱᱟᱴ, ᱚᱱᱟ ᱫᱚ ᱵᱟᱵᱚᱱ ᱞᱟᱜᱟ ᱯᱟᱥᱱᱟᱣ ᱫᱟᱲᱮᱭᱟᱜᱼᱟ᱾ ᱡᱟᱦᱟᱸ ᱧᱩᱛ ᱨᱮ ᱦᱮᱱᱟᱜ ᱵᱚᱱᱟ ᱥᱤᱠᱷᱱᱟᱹᱛ ᱨᱮ, ᱚᱱᱟ ᱨᱮᱱᱟᱜ ᱢᱟᱨᱥᱟᱞ ᱵᱟᱹᱛᱤ ᱵᱟᱵᱚᱱ ᱯᱟᱥᱱᱟᱣ ᱫᱟᱲᱮᱭᱟᱜᱼᱟ᱾ ᱦᱟᱱᱮ ᱛᱤᱥ ᱥᱮᱫᱟᱭ ᱨᱮ ᱯᱚᱱᱰᱤᱛ ᱨᱚᱜᱷᱩᱱᱟᱛᱷ ᱢᱩᱨᱢᱩ 1925 ᱨᱮ ᱡᱟᱦᱟᱸᱭ ᱚᱞᱪᱤᱠᱤ ᱛᱮᱭᱟᱨ ᱦᱚᱴᱚ ᱞᱮᱫ ᱫᱚ, ᱛᱚ ᱚᱱᱠᱟᱜᱮ ᱢᱤᱫ ᱫᱤᱱ ᱯᱷᱮᱥᱵᱩᱠ ᱤᱧ ᱪᱟᱹᱞᱩᱭᱮᱫ ᱠᱟᱱ ᱛᱟᱦᱮᱱᱟ, ᱛᱚᱠᱷᱚᱱ ᱚᱸᱰᱮ ᱢᱤᱫᱴᱮᱱ ᱢᱤᱫ ᱵᱚᱭᱦᱟᱭ ᱢᱮᱱ ᱠᱮᱫᱟ, "ᱵᱚᱭᱦᱟ, ᱱᱚᱜᱼᱚᱭ 100 ᱵᱚᱪᱷᱚᱨ ᱡᱟᱦᱟᱸ ᱯᱩᱨᱱᱚᱜ ᱠᱟᱱᱟ, ᱚᱱᱟ 100 ᱵᱚᱪᱷᱚᱨ ᱯᱩᱨᱱᱚ ᱨᱮ ᱢᱤᱫᱴᱮᱱ ᱟᱵᱚᱣᱟᱜ ᱢᱤᱫᱴᱮᱱ ᱢᱟᱨᱟᱝ, ᱢᱤᱫᱴᱮᱱ ᱪᱮᱫ ᱢᱮᱱ ᱠᱮᱫᱟ, ᱢᱤᱫᱴᱮᱱ ᱢᱟᱨᱟᱝ ᱞᱟᱡᱟᱣ ᱨᱮᱱᱟᱜ ᱠᱟᱛᱷᱟ ᱦᱩᱭᱩᱜ ᱠᱟᱱᱟ, ᱟᱵᱚ ᱪᱤᱠᱤᱛᱮ ᱟᱵᱚᱣᱟᱜ ᱧᱩᱛᱩᱢ ᱵᱟᱵᱚᱱ ᱚᱞ ᱫᱟᱲᱮᱭᱟᱜ ᱠᱟᱱᱟ ᱵᱚᱭᱦᱟ᱾" ᱛᱚ ᱚᱱᱟ ᱤᱧ ᱧᱮᱞ ᱠᱟᱛᱮ ᱟᱹᱰᱤ ᱠᱚᱥᱴᱚᱧ ᱟᱹᱭᱠᱟᱹᱣ ᱠᱮᱫᱟ ᱡᱮ ᱱᱤᱛ ᱫᱷᱟᱹᱵᱤᱡ ᱛᱮ ᱟᱵᱚ ᱥᱟᱱᱛᱟᱲ ᱵᱚᱭᱦᱟ ᱟᱵᱚ ᱪᱤᱠᱤᱛᱮ ᱟᱵᱚᱣᱟᱜ ᱧᱩᱛᱩᱢ ᱦᱚᱸ ᱵᱟᱵᱚᱱ ᱚᱞ ᱫᱟᱲᱮᱭᱟᱜᱼᱟ᱾ ᱛᱚᱵᱮ ᱤᱧ ᱚᱱᱠᱟᱱ ᱢᱤᱫᱴᱮᱱ ᱩᱭᱦᱟᱹᱨ ᱵᱷᱟᱵᱽᱱᱟᱧ ᱛᱮᱭᱟᱨ ᱠᱮᱫᱟ, ᱢᱤᱫᱴᱮᱱ ᱱᱚᱝᱠᱟᱱ ᱩᱭᱦᱟᱹᱨ ᱵᱷᱟᱵᱽᱱᱟᱧ ᱛᱮᱭᱟᱨ ᱠᱮᱫᱟ, ᱡᱟᱦᱟᱸ ᱫᱚ ᱤᱧ ᱟᱯᱮ ᱴᱷᱮᱱ ᱤᱧ ᱥᱚᱫᱚᱨᱮᱫ ᱠᱟᱱᱟ᱾ ᱟᱯᱮ ᱫᱚ ᱱᱤᱭᱟᱹ ᱧᱮᱞ ᱛᱟᱵᱚᱱ ᱯᱮ ᱟᱨ ᱱᱤᱭᱟᱹ ᱵᱷᱤᱰᱤᱭᱳ ᱠᱷᱚᱱ ᱜᱮᱯᱮ ᱚᱱᱟ ᱯᱮ ᱵᱩᱡᱽ ᱛᱤᱭᱳᱜ ᱫᱟᱲᱮᱭᱟᱜᱼᱟ᱾ ᱛᱚ ᱵᱚᱭᱦᱟ, ᱤᱧ ᱱᱚᱰᱮ ᱢᱤᱫᱴᱮᱡ ᱠᱚᱭᱮᱠᱴᱤ ᱟᱵᱚ ᱪᱤᱠᱤ ᱪᱮᱫ ᱞᱮᱠᱟ ᱠᱟᱛᱮ ᱵᱚᱱ ᱥᱮᱬᱟᱭᱟ, ᱪᱤᱠᱤ ᱥᱟᱛᱮ ᱢᱤᱫᱴᱮᱡ ᱪᱤᱠᱟ ᱠᱟᱛᱮ ᱵᱚᱱ ᱩᱯᱨᱩᱢᱚᱜᱼᱟ, ᱪᱮᱫ ᱞᱮᱠᱟ ᱠᱟᱛᱮ ᱟᱞᱜᱟᱛᱮ ᱵᱚᱱ ᱥᱮᱬᱟ ᱫᱟᱲᱮᱭᱟᱜᱼᱟ, ᱚᱱᱠᱟ ᱜᱮ ᱢᱤᱫᱴᱮᱡ ᱮᱯᱤᱥᱳᱰ ᱤᱧ ᱟᱹᱜᱩ ᱟᱠᱟᱫᱼᱟ ᱱᱚᱰᱮ ᱵᱷᱤᱰᱤᱭᱳ ᱛᱟᱞᱟᱛᱮ᱾ ᱛᱚ ᱚᱱᱟ ᱮᱯᱤᱥᱳᱰ ᱤᱧ 15 ᱛᱷᱮᱠᱮ 20ᱴᱤ ᱨᱮᱧ ᱦᱟᱹᱴᱤᱧ ᱟᱠᱟᱫᱼᱟ᱾ ᱯᱩᱭᱞᱟᱹ ᱚᱱᱟ ᱫᱚᱧ ᱞᱟᱹᱭᱮᱫ ᱠᱟᱱᱟ, ᱢᱟᱱᱮ ᱢᱤᱫ, ᱵᱟᱨ, ᱯᱮᱭᱟ, ᱯᱩᱱ, ᱱᱚᱝᱠᱟ ᱠᱟᱛᱮᱧ ᱦᱟᱹᱴᱤᱧ ᱤᱫᱤ ᱟᱠᱟᱫᱼᱟ 20ᱴᱤ ᱫᱷᱟᱹᱵᱤᱡ᱾ ᱛᱚ ᱯᱩᱭᱞᱟᱹ ᱮᱯᱤᱥᱳᱰ ᱨᱮ ᱤᱧᱤᱧ ᱞᱟᱹᱭ ᱦᱚᱪᱚ ᱟᱠᱟᱫᱟ ᱪᱤᱠᱤ ᱥᱟᱛᱮ ᱪᱤᱠᱤ ᱥᱟᱶ ᱩᱯᱨᱩᱢ, ᱪᱤᱠᱤ ᱥᱟᱶ ᱩᱯᱨᱩᱢ, ᱛᱟᱨᱯᱚᱨᱮ ᱨᱮᱱᱟᱜ ᱪᱤᱠᱤ ᱥᱟᱛᱮ ᱜᱟᱵᱟᱱ, ᱛᱟᱨᱯᱚᱨᱮ ᱨᱮᱱᱟᱜ ᱪᱤᱠᱤ ᱥᱮ ᱪᱤᱠᱤᱛᱮ ᱪᱮᱫ ᱞᱮᱠᱟ ᱠᱟᱛᱮ ᱢᱤᱫᱴᱮᱡ ᱥᱟᱵᱟᱫ ᱢᱮᱱᱟᱜᱼᱟ, ᱢᱤᱫᱴᱮᱡ ᱣᱟᱨᱰ ᱪᱮᱫ ᱞᱮᱠᱟ ᱠᱟᱛᱮ ᱢᱮᱱᱟᱜᱼᱟ, ᱚᱱᱠᱟ ᱠᱟᱛᱮ ᱵᱚᱭᱦᱟ ᱢᱤᱫᱴᱮᱡ ᱯᱚᱨ ᱢᱤᱫᱴᱮᱡ ᱯᱚᱨ ᱢᱤᱫᱴᱮᱡ ᱯᱚᱨ ᱢᱤᱫᱴᱮᱡ ᱯᱚᱨ ᱱᱚᱝᱠᱟ ᱠᱟᱛᱮ ᱢᱤᱫᱴᱮᱡ ᱥᱟᱡᱟᱣ ᱤᱫᱤ ᱠᱟᱜᱼᱟ᱾ ᱛᱚ ᱚᱱᱟ ᱵᱷᱤᱰᱤᱭᱳ ᱡᱚᱠᱷᱚᱱ ᱯᱩᱭᱞᱟᱹ ᱮᱯᱤᱥᱳᱰ ᱤᱧ ᱚᱱᱟ ᱵᱷᱤᱰᱤᱭᱳᱧ ᱞᱳᱰᱟ, ᱛᱚ ᱚᱱᱟ ᱵᱷᱤᱰᱤᱭᱳ ᱡᱟᱦᱟᱸ ᱯᱩᱭᱞᱟᱹ ᱮᱯᱤᱥᱳᱰ ᱤᱧ ᱞᱳᱰᱟ ᱤᱧᱟᱹᱜ ᱪᱮᱱᱮᱞ ᱨᱮ, ᱚᱱᱟ ᱟᱯᱮ ᱮᱯᱤᱥᱳᱰ ᱯᱮ ᱧᱮᱞᱟ᱾ ᱟᱨ ᱚᱱᱟ ᱮᱯᱤᱥᱳᱰ ᱪᱮᱠᱟ ᱠᱟᱛᱮ ᱯᱟᱥᱱᱟᱜᱼᱟ, ᱚᱱᱟᱜᱮ ᱠᱟᱹᱴᱤᱡ ᱤᱧ ᱞᱟᱹᱭᱮᱫ ᱠᱟᱱᱟ᱾ ᱛᱚ ᱵᱚᱭᱦᱟ, ᱤᱧ ᱨᱮᱱ ᱚᱱᱟ ᱮᱯᱤᱥᱳᱰ ᱯᱟᱥᱱᱟᱜᱼᱟ, ᱠᱟᱨᱚᱱ ᱱᱚᱰᱮ ᱤᱧ ᱨᱮᱱ ᱵᱟᱹᱵᱩ ᱢᱟᱹᱭ ᱛᱟᱠᱚ ᱵᱮᱥᱤ ᱵᱟᱹᱱᱩᱜ ᱠᱚᱣᱟ, ᱢᱟᱛᱨᱚ 22ᱴᱤ ᱦᱮᱱᱟᱜ ᱠᱚᱣᱟ᱾ ᱱᱩᱠᱩ 22ᱴᱤ ᱠᱷᱚᱱᱟᱜ ᱜᱮ ᱤᱧᱤᱧ ᱮᱦᱚᱵᱮᱫ ᱠᱟᱱᱟ᱾ ᱤᱧᱤᱧ ᱟᱥᱚᱜ ᱠᱟᱱᱟ ᱱᱩᱠᱩ 22ᱴᱤ ᱢᱚᱫᱽᱫᱷᱮ ᱠᱷᱚᱱᱟᱜ ᱜᱮ ᱢᱤᱫ ᱫᱤᱱ 1000 ᱠᱷᱚᱱᱟᱜ 2000, ᱮᱠᱮᱵᱟᱨᱮ ᱱᱚᱝᱠᱟ ᱠᱟᱛᱮ 55,000 ᱫᱷᱟᱹᱵᱤᱡ ᱠᱚ ᱛᱤᱭᱟᱹᱜ ᱫᱟᱲᱮᱭᱟᱜᱼᱟ᱾ ᱛᱚ ᱥᱟᱵ ᱠᱟᱜ ᱢᱮ, ᱤᱧ ᱯᱩᱭᱞᱟᱹ ᱮᱯᱤᱥᱳᱰ ᱤᱧ ᱞᱳᱰ ᱠᱮᱫᱟ, ᱯᱩᱭᱞᱟᱹ ᱮᱯᱤᱥᱳᱰ ᱤᱧ ᱞᱳᱰ ᱠᱮᱫᱟ᱾ ᱚᱱᱟ ᱮᱯᱤᱥᱳᱰ ᱢᱟᱛᱨᱚ 22 ᱡᱚᱱ ᱴᱷᱮᱱ ᱜᱮ ᱯᱚᱦᱚᱸᱪᱟᱜᱼᱟ᱾ ᱱᱤᱭᱟᱹ 22 ᱡᱚᱱ ᱴᱷᱮᱱ ᱜᱮ ᱯᱚᱦᱚᱸᱪᱟᱣ ᱮᱱ ᱜᱮ᱾ ᱟᱨ ᱤᱧᱤᱧ ᱪᱮᱥᱴᱟᱭᱮᱫᱟ ᱡᱟᱛᱮ ᱛᱟᱲᱟᱛᱟᱲᱤ ᱟᱵᱚ ᱚᱱᱟ ᱢᱤᱥᱚᱱ ᱡᱟᱦᱟᱸ ᱵᱚᱱ ᱠᱚᱢᱯᱞᱤᱴ ᱮᱫ ᱠᱟᱱ, ᱚᱱᱟ ᱫᱚ ᱤᱧ ᱮᱥᱠᱟᱨ ᱛᱮᱫᱚ ᱵᱟᱝ ᱦᱩᱭᱩᱜᱼᱟ ᱵᱚᱭᱦᱟ, ᱚᱱᱟ ᱟᱯᱮ ᱦᱚᱸ ᱜᱚᱲᱚ ᱮᱢ ᱦᱩᱭᱩᱜ ᱛᱟᱯᱮᱭᱟ᱾ ᱚᱱᱟ ᱮᱯᱤᱥᱳᱰ ᱡᱟᱛᱮ ᱮᱠᱮᱵᱟᱨᱮ ᱱᱩᱠᱩ 55 ᱞᱟᱠᱷ ᱫᱷᱟᱹᱵᱤᱡ ᱛᱤᱭᱟᱹᱜ ᱫᱟᱲᱮᱭᱟᱜ, ᱚᱱᱟ ᱨᱮᱱᱟᱜ ᱜᱮ ᱠᱟᱛᱷᱟᱧ ᱞᱟᱹᱭᱮᱫ ᱠᱟᱱᱟ᱾ ᱛᱚ ᱵᱚᱭᱦᱟ, ᱱᱤᱛᱚᱜ ᱢᱤᱫᱴᱮᱱ ᱱᱚᱜᱼᱚ ᱱᱚᱝᱠᱟ ᱢᱤᱫᱴᱮᱱ ᱦᱩᱭ ᱠᱟᱱᱟ, ᱚᱠᱟ ᱫᱚ ᱯᱷᱮᱥᱵᱩᱠ, ᱚᱠᱟ ᱫᱚ ᱦᱳᱣᱟᱴᱥᱚᱯ ᱛᱟᱞᱟᱛᱮ ᱟᱢ ᱚᱱᱟ ᱵᱷᱟᱭᱨᱟᱞ ᱠᱟᱛᱮ ᱟᱭᱢᱟ ᱦᱚᱲ ᱴᱷᱮᱱ ᱯᱚᱦᱚᱸᱪᱟᱣ ᱫᱟᱲᱮᱭᱟᱜᱼᱟ ᱚᱱᱟ ᱵᱷᱤᱰᱤᱭᱳ᱾ ᱛᱚ ᱚᱱᱟ ᱵᱷᱤᱰᱤᱭᱳ ᱤᱧ ᱨᱮᱱ ᱜᱟᱛᱮ, ᱯᱷᱮᱥᱵᱩᱠ ᱨᱮᱱ ᱜᱟᱛᱮ ᱵᱮᱥᱤ ᱵᱟᱹᱱᱩᱜ ᱠᱚᱛᱤᱧᱟ, ᱢᱟᱛᱨᱚ 400ᱴᱤ ᱜᱟᱱ, ᱟᱨ ᱦᱳᱣᱟᱴᱥᱮᱯ ᱨᱮᱱ ᱢᱚᱴᱟᱢᱩᱴᱤ 30ᱴᱤ ᱜᱟᱱ ᱢᱮᱱᱟᱜ ᱠᱚᱣᱟ᱾ ᱤᱧ ᱵᱚᱭᱦᱟ ᱱᱚᱰᱮ ᱱᱚᱰᱮᱧ ᱥᱮᱭᱟᱨ ᱠᱮᱫ ᱜᱮ, ᱟᱨ ᱤᱧ ᱦᱚᱸ ᱱᱚᱰᱮᱧ ᱥᱮᱭᱟᱨ ᱠᱮᱫ ᱜᱮ᱾ ᱢᱮᱱᱠᱷᱟᱱ ᱱᱩᱠᱩ ᱢᱚᱫᱽᱫᱷᱮ ᱨᱮ ᱚᱱᱟ ᱵᱷᱤᱰᱤᱭᱳ ᱛᱤᱱᱟᱹᱜ ᱦᱚᱲ ᱠᱚ ᱧᱮᱞᱟ? ᱠᱚᱢ ᱠᱟᱛᱮ 100 ᱡᱚᱱ ᱦᱚᱸ ᱡᱟᱹᱱᱤᱡ ᱵᱟᱠᱚ ᱧᱮᱞᱟ, 50 ᱡᱚᱱ ᱠᱚ ᱧᱮᱞᱟ᱾ ᱟᱨ ᱦᱳᱣᱟᱴᱥᱮᱯ ᱨᱮᱱ ᱫᱚ ᱯᱟᱥᱮᱡ ᱡᱚᱛᱚ ᱜᱮᱠᱚ ᱧᱮᱞ ᱫᱟᱲᱮᱭᱟᱜᱼᱟ, ᱠᱤᱱᱛᱩ ᱩᱱᱠᱩ ᱵᱟᱠᱚ ᱥᱮᱭᱟᱨᱟ᱾ ᱵᱟᱠᱚ ᱥᱮᱭᱟᱨ ᱠᱷᱟᱹᱛᱤᱨ ᱟᱭᱢᱟ ᱦᱚᱲ ᱴᱷᱮᱱ ᱵᱟᱝ ᱪᱟᱞᱟᱣ ᱫᱟᱲᱮᱭᱟᱜᱼᱟ, ᱟᱨ ᱚᱱᱟ ᱵᱷᱤᱰᱤᱭᱳ ᱵᱟᱝ ᱪᱟᱞᱟᱣ ᱠᱷᱟᱹᱛᱤᱨ ᱵᱟᱠᱚ ᱵᱩᱡᱽ ᱫᱟᱲᱮᱭᱟᱜᱼᱟ᱾ ᱛᱚ ᱚᱱᱟ ᱵᱟᱠᱚ ᱵᱩᱡᱽ ᱫᱟᱲᱮᱭᱟᱜᱼᱟ᱾ ᱮᱵᱟᱨᱮ ᱚᱱᱟ ᱯᱩᱭᱞᱟᱹ ᱮᱯᱤᱥᱳᱰ ᱨᱮ ᱱᱟᱦᱟᱜ ᱦᱮᱡ ᱞᱮᱱ ᱜᱮ, ᱡᱟᱦᱟᱸ ᱢᱤᱥᱚᱱ ᱱᱤᱛᱚᱜ, ᱡᱟᱦᱟᱸ ᱱᱚᱰᱮ ᱠᱷᱚᱱ ᱡᱟᱦᱟᱸ ᱢᱤᱥᱚᱱ ᱢᱤᱫᱴᱮᱱ ᱵᱮᱱᱟᱜ ᱠᱟᱱ ᱫᱚ, ᱚᱱᱟ ᱫᱚ ᱦᱩᱭᱩᱜ ᱠᱟᱱᱟ ᱳᱭᱮᱥᱴ ᱵᱮᱝᱜᱚᱞ᱾ ᱤᱧ ᱡᱟᱦᱟᱸ ᱨᱮ ᱦᱤᱱᱟᱹᱧᱟ, ᱳᱭᱮᱥᱴ ᱵᱮᱝᱜᱚᱞ ᱨᱮ ᱦᱤᱱᱟᱹᱧᱟ᱾ ᱳᱭᱮᱥᱴ ᱵᱮᱝᱜᱚᱞ ᱨᱮ ᱤᱧ ᱱᱚᱰᱮ ᱟᱥᱟᱱᱥᱳᱞ ᱠᱷᱚᱱᱟᱜ ᱥᱩᱨᱩᱜ ᱠᱟᱱᱟ ᱱᱤᱭᱟᱹ ᱢᱤᱥᱚᱱ᱾ ᱟᱥᱟᱱᱥᱳᱞ ᱠᱷᱚᱱᱟᱜ ᱥᱩᱨᱩᱜ ᱠᱟᱱᱟ᱾ ᱮ ᱵᱚᱭᱦᱟ, ᱮᱵᱟᱨᱮ ᱱᱚᱰᱮ ᱤᱱᱴᱟᱨᱱᱮᱴ ᱡᱟᱢᱟᱱᱟ ᱦᱩᱭ ᱠᱟᱱᱟ ᱵᱚᱭᱦᱟ᱾ ᱱᱤᱛᱚᱜ ᱫᱚ ᱤᱧ ᱟᱥᱟᱱᱥᱳᱞ ᱠᱷᱚᱱᱟᱜ ᱱᱚᱰᱮ ᱢᱤᱫᱴᱮᱱ ᱵᱷᱤᱰᱤᱭᱳᱧ ᱞᱳᱰ ᱠᱮᱫᱟ ᱟᱨ ᱤᱧ ᱨᱮᱱ ᱜᱟᱛᱮ ᱠᱚᱧ ᱥᱮᱭᱟᱨ ᱟᱫ ᱠᱚᱣᱟ᱾ ᱚᱱᱟ ᱥᱮᱭᱟᱨ ᱢᱟᱱᱮ ᱩᱱᱠᱩ, ᱮᱵᱟᱨᱮ ᱤᱧ ᱩᱱᱠᱩᱧ ᱱᱮᱦᱚᱨ ᱠᱚᱣᱟ, ᱵᱚᱭᱦᱟ, ᱱᱤᱭᱟᱹ ᱵᱷᱤᱰᱤᱭᱳ ᱡᱚᱛᱚ ᱦᱚᱲ ᱯᱮ ᱥᱮᱭᱟᱨᱟ, ᱛᱚᱵᱮ ᱠᱷᱟᱡ ᱜᱮ ᱢᱤᱫᱴᱮᱡ ᱚᱱᱟ ᱟᱞᱳᱲᱚᱱ ᱛᱮᱭᱟᱨᱚᱜ ᱠᱟᱱᱟ, ᱡᱟᱦᱟᱸ ᱞᱟᱲᱟᱣᱱᱟ ᱱᱚᱰᱮ ᱠᱷᱚᱱᱟᱜ ᱛᱮᱭᱟᱨᱚᱜ ᱠᱟᱱᱟ, ᱚᱱᱟ ᱞᱟᱲᱟᱣᱱᱟ ᱨᱮ ᱟᱵᱚ ᱡᱚᱛᱚ ᱦᱚᱲ ᱜᱚᱲᱚ ᱥᱚᱯᱚᱦᱚᱫ ᱮᱢ ᱦᱩᱭᱩᱜ ᱛᱟᱵᱚᱱᱟ᱾ ᱟᱵᱚ ᱥᱟᱱᱛᱟᱲ ᱵᱚᱭᱦᱟ ᱡᱩᱫᱤ ᱵᱟᱵᱚᱱ ᱜᱚᱲᱚ ᱥᱚᱯᱚᱦᱚᱫᱼᱟ ᱵᱚᱭᱦᱟ, ᱱᱤᱭᱟᱹ ᱢᱤᱥᱚᱱ ᱛᱤᱥ ᱨᱮᱦᱚᱸ ᱵᱟᱵᱚᱱ ᱠᱚᱢᱯᱞᱤᱴ ᱫᱟᱲᱮᱭᱟᱜᱼᱟ᱾ ᱡᱟᱦᱟᱸ ᱤᱧ ᱠᱩᱠᱢᱩᱧ ᱧᱮᱞ ᱟᱠᱟᱫ, ᱚᱱᱟ ᱠᱩᱠᱢᱩ ᱛᱤᱥ ᱨᱮᱦᱚᱸ ᱵᱟᱝ ᱥᱟᱹᱨᱤᱜ ᱛᱟᱵᱚᱱᱟ᱾ ᱠᱤᱪᱷᱩ ᱥᱟᱹᱨᱤᱜᱼᱟ, ᱢᱮᱱᱠᱷᱟᱱ ᱟᱥᱛᱮ ᱟᱥᱛᱮ, ᱟᱥᱛᱮ ᱟᱥᱛᱮ ᱚᱱᱟ ᱫᱚ ᱦᱟᱹᱯᱤᱫ ᱮᱱ ᱜᱮ᱾ ᱡᱟᱦᱟᱸ ᱤᱧ ᱠᱩᱠᱢᱩᱧ ᱧᱮᱞ ᱮᱫᱟ, ᱚᱱᱟ ᱫᱚ ᱡᱟᱹᱱᱤᱡ ᱟᱹᱰᱤ ᱢᱟᱨᱟᱝ ᱠᱩᱠᱢᱩᱧ ᱧᱮᱞ ᱮᱫᱟ᱾ ᱤᱧ ᱟᱥᱚᱜ ᱠᱟᱱᱟ ᱱᱤᱭᱟᱹ ᱠᱩᱠᱢᱩ ᱡᱟᱛᱮ ᱡᱚᱛᱚ ᱦᱚᱲ ᱛᱟᱲᱟᱛᱟᱲᱤ ᱵᱚᱱ ᱥᱚᱯᱷᱚᱞ ᱫᱟᱲᱮᱭᱟᱜ᱾ ᱛᱚ ᱤᱧ ᱱᱚᱰᱮ ᱟᱥᱟᱱᱥᱳᱞ ᱨᱮ ᱵᱷᱤᱰᱤᱭᱳ ᱞᱳᱰ ᱠᱮᱫᱟ᱾ ᱤᱧ ᱨᱮᱱ ᱜᱟᱛᱮ ᱠᱚ, ᱯᱚᱨᱤᱪᱤᱛᱚ ᱥᱟᱨᱠᱮᱞ, ᱢᱟᱱᱮ ᱤᱧ ᱨᱮᱱ ᱩᱯᱨᱩᱢ ᱠᱚ ᱜᱟᱛᱮ ᱮᱠᱮᱱ ᱟᱥᱟᱱᱥᱳᱞ ᱵᱮᱞᱴ ᱨᱮᱜᱮ ᱦᱮᱱᱟᱜ ᱠᱚᱣᱟ᱾ ᱯᱩᱭᱞᱟᱹ ᱫᱚ ᱟᱥᱟᱱᱥᱳᱞ ᱵᱮᱞᱴ ᱨᱮ ᱱᱚᱝᱠᱟ ᱠᱟᱛᱮ ᱵᱷᱟᱭᱨᱟᱞ ᱮᱱ ᱜᱮ ᱵᱷᱤᱰᱤᱭᱳ᱾ ᱩᱱᱠᱩ ᱠᱚ ᱧᱮᱞᱟ, ᱩᱱᱠᱩ ᱵᱩᱜᱤ ᱡᱩᱫᱟᱹ ᱠᱚ ᱧᱮᱞ ᱠᱮᱫ ᱜᱮ, ᱡᱩᱫᱤ ᱵᱷᱟᱹᱜᱤ ᱠᱚ ᱟᱹᱭᱠᱟᱹᱣᱟ ᱛᱟᱦᱞᱮ ᱠᱚ ᱥᱮᱭᱟᱨᱟ, ᱟᱨ ᱡᱩᱫᱤ ᱵᱷᱟᱹᱜᱤ ᱵᱟᱠᱚ ᱟᱹᱭᱠᱟᱹᱣᱟ ᱛᱟᱦᱞᱮ ᱠᱷᱟᱡ ᱫᱚ ᱢᱤᱫ ᱞᱩᱛᱩᱨ ᱠᱷᱚᱱᱟᱜ ᱢᱤᱫᱴᱮᱡ ᱠᱚ ᱧᱮᱞ ᱠᱮᱫ ᱜᱮ, ᱢᱤᱫ ᱞᱩᱛᱩᱨ ᱠᱷᱚᱱᱟᱜ ᱠᱚ ᱟᱲᱟᱜ ᱜᱤᱰᱤ ᱠᱟᱜ ᱜᱮ ᱟᱨ ᱠᱚ ᱰᱤᱞᱤᱴ ᱠᱟᱜ ᱜᱮ᱾ ᱮᱭᱵᱟᱨᱮ ᱱᱚᱝᱠᱟᱛᱮ ᱯᱟᱥᱱᱟᱣ ᱯᱟᱥᱱᱟᱣ ᱛᱮ, ᱯᱟᱥᱱᱟᱣ ᱯᱟᱥᱱᱟᱣ ᱛᱮ ᱮᱠᱮᱵᱟᱨᱮ ᱡᱷᱟᱲᱠᱷᱚᱸᱰ ᱦᱚᱸ ᱵᱚᱞᱚᱜᱼᱟ᱾ ᱵᱟᱨᱮ ᱡᱷᱟᱲᱠᱷᱚᱸᱰ ᱵᱚᱞᱚ ᱠᱟᱛᱮ ᱮᱠᱮᱵᱟᱨᱮ ᱵᱤᱦᱟᱨ ᱦᱚᱸ ᱵᱚᱞᱚᱜᱼᱟ᱾ ᱮᱵᱟᱨᱮ ᱱᱚᱝᱠᱟ ᱱᱤᱭᱟᱹ ᱵᱷᱤᱰᱤᱭᱳ ᱵᱷᱟᱭᱨᱟᱞ ᱵᱷᱟᱭᱨᱟᱞ ᱛᱮ, ᱵᱷᱟᱭᱨᱟᱞ ᱵᱷᱟᱭᱨᱟᱞ ᱛᱮ ᱩᱲᱤᱥᱥᱟ ᱦᱚᱸ ᱵᱚᱞᱚᱜᱼᱟ᱾ ᱱᱤᱭᱟᱹ ᱩᱲᱤᱥᱥᱟ ᱦᱚᱸ ᱵᱚᱞᱚᱭᱮᱱ ᱜᱮ, ᱮᱵᱟᱨᱮ ᱡᱚᱛᱚ ᱜᱚᱴᱟ ᱵᱷᱟᱭᱨᱟᱞ ᱪᱟᱵᱟᱭᱮᱱ ᱜᱮ ᱤᱱᱰᱤᱭᱟ ᱢᱚᱫᱽᱫᱷᱮ ᱨᱮ᱾ ᱱᱤᱭᱟᱹ ᱵᱷᱟᱨᱚᱛ ᱛᱟᱞᱟᱨᱮ ᱵᱷᱟᱭᱨᱟᱞ ᱪᱟᱵᱟᱭᱮᱱ ᱜᱮ, ᱮᱵᱟᱨᱮ ᱚᱱᱟ ᱵᱷᱟᱭᱨᱟᱞ ᱵᱷᱤᱰᱤᱭᱳ ᱦᱚᱸ ᱱᱮᱯᱟᱞ ᱥᱮᱫ ᱪᱟᱞᱟᱣ ᱫᱟᱲᱮᱭᱟᱜᱼᱟ᱾ ᱚᱱᱟ ᱱᱮᱯᱟᱞ ᱨᱮ ᱠᱚᱢᱯᱞᱤᱴ ᱠᱟᱛᱮ ᱮᱵᱟᱨᱮ ᱵᱟᱝᱞᱟᱫᱮᱥ ᱥᱮᱫ ᱦᱚᱸ ᱪᱟᱞᱟᱣ ᱫᱟᱲᱮᱭᱟᱜᱼᱟ᱾ ᱛᱚᱵᱮ ᱵᱚᱭᱦᱟ, ᱯᱩᱭᱞᱟᱹ ᱵᱷᱤᱰᱤᱭᱳ ᱟᱯᱞᱳᱰ ᱠᱟᱛᱮ ᱡᱚᱛᱚ ᱦᱚᱲ ᱴᱷᱮᱱ ᱪᱟᱞᱟᱣ ᱮᱱᱟ, ᱡᱚᱛᱚ ᱦᱚᱲ ᱠᱚ ᱧᱮᱞ ᱠᱮᱫᱟ ᱱᱤᱭᱟᱹ ᱵᱷᱤᱰᱤᱭᱳ᱾ ᱮᱵᱟᱨᱮ ᱡᱟᱦᱟᱸ ᱤᱧᱟᱹᱜ ᱠᱩᱠᱢᱩ ᱮᱠᱫᱚᱢ ᱟᱹᱰᱤ ᱥᱟᱹᱨᱤᱭᱮᱱᱟ᱾ ᱟᱹᱰᱤ ᱨᱟᱹᱥᱠᱟᱹ, ᱟᱹᱰᱤ ᱨᱟᱹᱥᱠᱟᱹᱧ ᱟᱹᱭᱠᱟᱹᱣ ᱠᱮᱫᱟ ᱡᱩᱫᱤ ᱱᱤᱭᱟᱹ ᱵᱷᱤᱰᱤᱭᱳ ᱡᱚᱛᱚ ᱦᱚᱲ ᱴᱷᱮᱱ ᱪᱟᱞᱟᱣ ᱫᱟᱲᱮᱭᱟᱜᱼᱟ, ᱡᱚᱛᱚ ᱦᱚᱲ ᱠᱚ ᱧᱮᱞ ᱫᱟᱲᱮᱭᱟᱜᱼᱟ᱾ ᱮᱭᱵᱟᱨᱮ ᱦᱩᱭᱩᱜ ᱠᱟᱱᱟ ᱫᱚᱥᱟᱨ ᱵᱷᱤᱰᱤᱭᱳ᱾ ᱤᱧ ᱱᱤᱭᱟᱹ 7 ᱫᱤᱱ ᱯᱚᱨ, ᱛᱟᱨᱯᱚᱨᱮ 7 ᱫᱤᱱ ᱯᱚᱨᱤᱧ ᱟᱯᱞᱳᱰᱟ᱾ ᱯᱩᱭᱞᱟᱹ ᱵᱷᱤᱰᱤᱭᱳ ᱪᱟᱞᱟᱣ ᱪᱟᱞᱟᱣ ᱛᱮ ᱯᱟᱥᱮ ᱱᱚᱰᱮ 55 ᱞᱟᱠᱷ ᱫᱷᱟᱹᱵᱤᱡ ᱛᱮ ᱯᱟᱥᱮ 7 ᱫᱤᱱ ᱦᱚᱸ ᱞᱟᱜᱟᱣ ᱫᱟᱲᱮᱭᱟᱜᱼᱟ, 15 ᱫᱤᱱ ᱦᱚᱸ ᱞᱟᱜᱟᱣ ᱫᱟᱲᱮᱭᱟᱜᱼᱟ, 30 ᱫᱤᱱ ᱨᱮ ᱦᱚᱸ ᱞᱟᱜᱟᱣ ᱫᱟᱲᱮᱭᱟᱜᱼᱟ᱾ ᱱᱤᱭᱟᱹ ᱫᱚ ᱟᱵᱚ ᱩᱯᱚᱨ ᱵᱚᱱ ᱰᱤᱯᱮᱱᱰ ᱠᱟᱱᱟ, ᱟᱵᱚ ᱛᱤᱱᱟᱹᱜ ᱛᱟᱲᱟᱛᱟᱲᱤ ᱵᱚᱱ ᱵᱷᱟᱭᱨᱟᱞᱟ, ᱤᱱᱟᱹᱜ ᱦᱚᱲ ᱴᱷᱮᱱ ᱜᱮ, ᱤᱱᱟᱹᱜ ᱛᱟᱲᱟᱛᱟᱲᱤ ᱟᱵᱚ ᱴᱷᱮᱱ ᱱᱤᱭᱟᱹ ᱵᱷᱤᱰᱤᱭᱳ ᱯᱟᱥᱱᱟᱜᱼᱟ᱾ ᱚᱱᱟ ᱫᱚ ᱟᱵᱚᱣᱟᱜ ᱢᱚᱫᱽᱫᱷᱮ ᱨᱮᱜᱮ ᱫᱟᱲᱮ ᱢᱮᱱᱟᱜᱼᱟ᱾ ᱟᱵᱚ ᱛᱤᱱᱟᱹᱜ ᱛᱟᱲᱟᱛᱟᱲᱤ ᱵᱚᱱ ᱵᱷᱟᱭᱨᱟᱞᱟ, ᱤᱱᱟᱹᱜ ᱛᱟᱲᱟᱛᱟᱲᱤ ᱜᱮ ᱚᱱᱟ ᱯᱷᱟᱥᱴ ᱵᱷᱤᱰᱤᱭᱳ ᱡᱚᱛᱚ ᱦᱚᱲ ᱴᱷᱮᱱ ᱵᱚᱱ ᱥᱮᱴᱮᱨ ᱫᱟᱲᱮᱭᱟᱜᱼᱟ᱾ ᱯᱩᱭᱞᱟᱹ ᱵᱷᱤᱰᱤᱭᱳ ᱥᱮᱴᱮᱨ ᱮᱱᱟ, ᱮᱵᱟᱨᱮ ᱦᱩᱭᱩᱜ ᱠᱟᱱᱟ ᱫᱚᱥᱟᱨ ᱮᱯᱤᱥᱳᱰ᱾ ᱫᱚᱥᱟᱨ ᱮᱯᱤᱥᱳᱰ ᱵᱚᱭᱦᱟ ᱱᱤᱭᱟᱹᱧ ᱞᱳᱰ ᱠᱮᱫᱟ᱾ ᱤᱧᱟᱹᱜ ᱞᱳᱰ ᱛᱟᱭᱚᱢ ᱤᱧ ᱴᱷᱮᱱ ᱢᱤᱫᱴᱮᱡ ᱯᱨᱚᱥᱱᱚ ᱪᱤᱱᱦᱱᱚ ᱥᱟᱨᱮᱡ ᱛᱟᱦᱮᱸᱭᱮᱱᱟ᱾ ᱚᱱᱟ ᱯᱨᱚᱥᱱᱚ ᱪᱤᱱᱦᱱᱚ ᱫᱚ ᱪᱮᱫ ᱞᱮᱠᱟ? ᱫᱚᱥᱟᱨ ᱮᱯᱤᱥᱳᱰ ᱠᱤ ᱱᱩᱠᱩ 55 ᱦᱚᱲ ᱴᱷᱮᱱ ᱥᱟᱹᱨᱤᱜᱮ ᱛᱤᱭᱟᱹᱜ ᱫᱟᱲᱮᱭᱟᱜᱼᱟ? ᱢᱤᱫᱴᱮᱡ ᱠᱩᱠᱞᱤ ᱛᱮᱭᱟᱨᱚᱜ ᱠᱟᱱᱟ᱾ ᱯᱟᱥᱮᱡ ᱠᱷᱟᱱ ᱦᱮᱸ ᱪᱚ, ᱯᱟᱥᱮᱡ ᱠᱷᱟᱱ ᱵᱟᱝ ᱪᱚ᱾ ᱠᱟᱨᱚᱱ ᱫᱚ ᱦᱩᱭᱩᱜ ᱠᱟᱱᱟ ᱪᱮᱫ ᱵᱚᱭᱦᱟ? ᱯᱩᱭᱞᱟᱹ ᱵᱷᱤᱰᱤᱭᱳ ᱡᱚᱛᱚ ᱦᱚᱲ ᱴᱷᱮᱱ ᱯᱟᱥᱱᱟᱣ ᱮᱱᱟ, ᱫᱚᱥᱟᱨ ᱵᱷᱤᱰᱤᱭᱳ ᱠᱤᱪᱷᱩ ᱦᱚᱲ ᱴᱷᱮᱱ ᱪᱟᱞᱟᱣ ᱮᱱᱟ, ᱡᱚᱛᱚ ᱦᱚᱲ ᱴᱷᱮᱱ ᱵᱟᱝ ᱪᱟᱞᱟᱣ ᱞᱮᱱᱟ᱾ ᱛᱟᱦᱞᱮ ᱠᱷᱟᱡ ᱫᱚ ᱱᱚᱰᱮ ᱢᱤᱥᱚᱱ ᱟᱥᱛᱮ ᱟᱥᱛᱮ, ᱟᱥᱛᱮ ᱟᱥᱛᱮ ᱢᱤᱥᱚᱱ ᱪᱤᱠᱟᱹᱜ ᱠᱟᱱᱟ? ᱵᱟᱝ ᱥᱚᱯᱷᱚᱞᱚᱜ ᱠᱟᱱᱟ᱾ ᱤᱱᱟᱹ ᱛᱟᱭᱚᱢ ᱡᱩᱫᱤ ᱯᱮᱭᱟ ᱟᱱᱟᱜ ᱵᱷᱤᱰᱤᱭᱳᱧ ᱞᱳᱰᱟ, ᱛᱚ ᱯᱮᱭᱟ ᱟᱱᱟᱜ ᱞᱳᱰ ᱨᱮ ᱢᱟᱱᱮ ᱵᱟᱨ ᱟᱱᱟᱜ ᱵᱷᱤᱰᱤᱭᱳ ᱨᱮᱫᱚ ᱛᱷᱚᱲᱟ ᱦᱚᱲ ᱠᱚ ᱧᱟᱢ ᱞᱮᱫᱟ, ᱯᱮ ᱟᱱᱟᱜ ᱵᱷᱤᱰᱤᱭᱳ ᱨᱮ ᱚᱱᱟ ᱠᱚ ᱧᱟᱢ ᱫᱟᱲᱮᱭᱟᱜᱼᱟ ᱠᱤ? ᱚᱱᱟ ᱵᱷᱤᱰᱤᱭᱳ ᱡᱚᱛᱚ ᱦᱚᱲ ᱴᱷᱮᱱ ᱪᱟᱞᱟᱣ ᱫᱟᱲᱮᱭᱟᱜᱼᱟ ᱠᱤ? ᱯᱟᱥᱮᱡ ᱵᱟᱝᱟ᱾ ᱛᱟᱦᱞᱮ ᱵᱚᱭᱦᱟ, ᱡᱟᱦᱟᱸ ᱤᱧᱟᱹᱜ ᱠᱩᱠᱢᱩ ᱛᱟᱦᱮᱸ ᱠᱟᱱ, ᱡᱟᱦᱟᱸ ᱟᱵᱚ ᱢᱚᱫᱽᱫᱷᱮ ᱨᱮ ᱟᱵᱚ ᱥᱟᱱᱛᱟᱲ ᱵᱚᱭᱦᱟ ᱡᱟᱦᱟᱸ ᱠᱩᱠᱢᱩ ᱵᱚᱱ ᱧᱮᱞ ᱞᱮᱫ ᱡᱮ ᱚᱞ ᱪᱤᱠᱤ ᱡᱚᱛᱚ ᱦᱚᱲ ᱴᱷᱮᱱ ᱵᱚᱱ ᱯᱟᱥᱱᱟᱣᱟ, ᱚᱱᱟ ᱢᱤᱥᱚᱱ ᱫᱚ ᱠᱤᱱᱛᱩ ᱟᱥᱛᱮ ᱟᱥᱛᱮ ᱦᱟᱯᱮᱫ ᱪᱟᱞᱟᱜ ᱠᱟᱱᱟ᱾ ᱚᱱᱟ ᱫᱚ ᱠᱤᱱᱛᱩ ᱵᱟᱝ ᱥᱚᱯᱷᱚᱞᱚᱜ ᱛᱟᱵᱚᱱᱟ᱾ ᱠᱟᱨᱚᱱ ᱱᱤᱭᱟᱹ ᱥᱚᱯᱷᱚᱞ ᱞᱟᱹᱜᱤᱫ ᱢᱤᱫᱴᱮᱡ ᱟᱵᱚ ᱩᱯᱟᱹᱭ ᱦᱩᱭᱩᱜ ᱛᱟᱵᱚᱱᱟ᱾ ᱚᱱᱟ ᱩᱯᱟᱹᱭ ᱫᱚ ᱦᱩᱭᱩᱜ ᱠᱟᱱᱟ, ᱵᱟᱨᱭᱟ ᱩᱯᱟᱹᱭ ᱦᱮᱱᱟᱜᱼᱟ᱾ ᱚᱱᱟ ᱫᱚ ᱦᱩᱭᱩᱜ ᱠᱟᱱᱟ ᱥᱟᱵᱥᱠᱨᱟᱭᱵᱟᱨ ᱟᱨ ᱜᱷᱚᱱᱴᱟ ᱵᱮᱞ ᱟᱭᱠᱚᱱ᱾ ᱱᱤᱭᱟᱹ ᱥᱟᱵᱥᱠᱨᱟᱭᱵᱟᱨ ᱟᱨ ᱵᱮᱞ ᱟᱭᱠᱚᱱ, ᱱᱤᱭᱟᱹ ᱡᱩᱫᱤ ᱵᱟᱨᱭᱟ ᱵᱚᱱ ᱠᱟᱹᱢᱤᱭᱟ, ᱛᱟᱦᱚᱞᱮ ᱠᱷᱟᱡ ᱚᱱᱟ ᱫᱚᱥᱟᱨ ᱨᱮᱱᱟᱜ ᱵᱷᱤᱰᱤᱭᱳ ᱟᱨ ᱛᱮᱥᱟᱨ ᱨᱮᱱᱟᱜ ᱵᱷᱤᱰᱤᱭᱳ ᱦᱚᱸ ᱡᱚᱛᱚ ᱦᱚᱲ ᱴᱷᱮᱱ ᱰᱟᱭᱨᱮᱠᱴᱞᱤ ᱥᱮᱴᱮᱨ ᱫᱟᱲᱮᱭᱟᱜᱼᱟ᱾ ᱡᱟᱦᱟᱸ ᱥᱟᱵᱥᱠᱨᱟᱭᱵᱟᱨ ᱟᱨ ᱵᱮᱞ ᱟᱭᱠᱚᱱ, ᱱᱤᱭᱟᱹ ᱡᱩᱫᱤ ᱵᱟᱨᱭᱟ ᱵᱚᱱ ᱠᱟᱹᱢᱤᱭᱟ, ᱛᱟᱦᱚᱞᱮ ᱠᱷᱟᱡ ᱚᱱᱟ ᱵᱷᱤᱰᱤᱭᱳ, ᱫᱚᱥᱟᱨ ᱨᱮᱱᱟᱜ ᱟᱨ ᱛᱮᱥᱟᱨ ᱨᱮᱱᱟᱜ ᱵᱷᱤᱰᱤᱭᱳ ᱰᱟᱭᱨᱮᱠᱴᱞᱤ ᱵᱷᱟᱵᱮ, ᱢᱟᱱᱮ, ᱡᱚᱛᱚ ᱦᱚᱲ ᱴᱷᱮᱱ ᱯᱟᱥᱱᱟᱣ ᱫᱟᱲᱮᱭᱟᱜᱼᱟ᱾ ᱟᱨ ᱡᱩᱫᱤ ᱯᱩᱭᱞᱟᱹ ᱵᱷᱤᱰᱤᱭᱳ ᱨᱮ ᱡᱟᱦᱟᱸᱭ ᱠᱚ ᱵᱚᱭᱦᱟ ᱥᱟᱵᱥᱠᱨᱟᱭᱤᱵ ᱟᱨ ᱵᱮᱞ ᱟᱭᱠᱚᱱ ᱵᱟᱠᱚ ᱠᱚᱨᱟᱣᱟ, ᱛᱟᱦᱚᱞᱮ ᱠᱷᱟᱡ ᱚᱱᱟ ᱵᱷᱤᱰᱤᱭᱳ ᱫᱚᱥᱟᱨ ᱵᱟᱨ, ᱫᱚᱥᱟᱨ ᱨᱮᱱᱟᱜ ᱵᱷᱤᱰᱤᱭᱳ ᱯᱟᱥᱮᱡ ᱵᱟᱝ ᱥᱮᱴᱮᱨ ᱫᱟᱲᱮᱭᱟᱜᱼᱟ, ᱛᱮᱥᱟᱨ ᱨᱮᱱᱟᱜ ᱵᱷᱤᱰᱤᱭᱳ ᱵᱟᱝ ᱥᱮᱴᱮᱨ ᱫᱟᱲᱮᱭᱟᱜᱼᱟ᱾ ᱛᱚ ᱵᱚᱭᱦᱟ, ᱚᱱᱟᱜᱤᱧ ᱢᱮᱱᱟ, ᱥᱟᱵᱥᱠᱨᱟᱭᱵᱟᱨ ᱚᱠᱟᱨᱮ ᱦᱮᱱᱟᱜᱼᱟ? ᱡᱚᱡᱚᱢ ᱱᱟᱠᱷᱟ ᱨᱮ ᱟᱨᱟᱜ ᱵᱚᱴᱚᱱ ᱦᱮᱱᱟᱜᱼᱟ, ᱚᱱᱟ ᱟᱨᱟᱜ ᱵᱚᱴᱚᱱ ᱯᱮ ᱞᱤᱱ ᱞᱮᱠᱷᱟᱡ ᱜᱮ ᱚᱸᱰᱮ ᱥᱟᱵᱥᱠᱨᱟᱭᱤᱵ ᱦᱩᱭᱱᱟ᱾ ᱤᱱᱟᱹ ᱛᱟᱭᱚᱢ ᱢᱤᱫᱴᱮᱡ ᱚᱞ ᱨᱟᱠᱟᱵᱼᱟ, ᱤᱱᱟᱹ ᱛᱟᱭᱚᱢ ᱢᱤᱫᱴᱮᱡ ᱵᱮᱞ ᱟᱭᱠᱚᱱ ᱨᱟᱠᱟᱵᱼᱟ᱾ ᱚᱱᱟ ᱵᱮᱞ ᱟᱭᱠᱚᱱ ᱯᱮ ᱫᱟᱵᱟᱣ ᱞᱮᱠᱷᱟᱡ ᱜᱮ ᱠᱟᱹᱢᱤ ᱫᱚ ᱠᱚᱢᱯᱞᱤᱴ ᱮᱱ ᱛᱟᱵᱚᱱᱟ᱾ ᱛᱟᱦᱞᱮ ᱟᱵᱚᱣᱟᱜ ᱢᱤᱥᱚᱱ ᱟᱥᱛᱮ ᱟᱥᱛᱮ ᱞᱟᱦᱟ ᱥᱮᱫ ᱪᱟᱞᱟᱜ ᱠᱟᱱᱟ᱾ ᱛᱚ ᱵᱚᱭᱦᱟ, ᱢᱤᱫᱴᱮᱡ ᱜᱩᱨᱩ ᱜᱚᱢᱠᱮᱭᱟᱜ ᱚᱱᱟ ᱜᱚᱱᱚᱝ ᱟᱱᱟᱜ ᱠᱟᱛᱷᱟᱧ ᱫᱤᱥᱟᱹᱭᱮᱫ ᱠᱟᱱ ᱛᱟᱭᱟ᱾ ᱚᱱᱟ ᱫᱚ ᱱᱚᱝᱠᱟ, ᱡᱟᱱᱟᱢ ᱟᱭᱳᱭ ᱨᱮᱸᱜᱮᱡ ᱨᱮᱦᱚᱸ ᱩᱱᱤᱜᱮ ᱦᱟᱨᱟᱣᱟ, ᱡᱟᱱᱟᱢ ᱨᱚᱲ ᱫᱚ ᱱᱤᱫᱷᱩᱱ ᱨᱮᱦᱚᱸ ᱚᱱᱟ ᱛᱮᱜᱮ ᱢᱟᱨᱟᱝᱟ᱾ ᱟᱨᱚ ᱱᱚᱝᱠᱟᱱᱟᱜ ᱟᱭᱢᱟ ᱜᱚᱱᱚᱝᱟᱱ ᱠᱟᱛᱷᱟᱭ ᱚᱞ ᱦᱚᱴᱚ ᱟᱠᱟᱫᱟ, ᱡᱟᱦᱟᱸ ᱫᱚ ᱟᱥᱛᱮ ᱟᱥᱛᱮ ᱡᱚᱛᱚ ᱦᱚᱲ ᱴᱷᱮᱱ ᱯᱟᱥᱱᱟᱜᱼᱟ᱾ ᱟᱨ ᱡᱟᱦᱟᱸᱭ ᱠᱚᱯᱮ ᱵᱟᱲᱟᱭᱟ, ᱩᱱᱠᱩ ᱢᱟ ᱵᱩᱜᱤ, ᱟᱹᱰᱤ ᱵᱷᱟᱹᱜᱤ ᱠᱟᱛᱷᱟ᱾ ᱛᱚ ᱱᱤᱭᱟᱹ ᱦᱩᱭᱱᱟ ᱯᱩᱭᱞᱟᱹ ᱠᱟᱹᱢᱤ᱾ ᱱᱤᱭᱟᱹ ᱯᱩᱭᱞᱟᱹ ᱠᱟᱹᱢᱤ ᱵᱚᱱ ᱠᱟᱹᱢᱤᱭᱟ ᱯᱨᱚᱛᱷᱚᱢ ᱵᱷᱤᱰᱤᱭᱳ ᱧᱮᱞ ᱠᱟᱛᱮ ᱜᱮ᱾ ᱮᱵᱟᱨᱮ ᱫᱮᱞᱟᱝ ᱛᱟᱦᱞᱮ ᱟᱵᱚ ᱪᱤᱠᱤ ᱪᱮᱫ ᱞᱮᱠᱟ ᱠᱟᱛᱮ ᱵᱚᱱ ᱥᱮᱬᱟᱭᱟ, ᱪᱤᱠᱤ ᱥᱮᱫ ᱤᱧ ᱪᱟᱞᱟᱣ ᱞᱮᱱ ᱜᱮ᱾ ᱪᱤᱠᱤ ᱥᱮᱬᱟ ᱞᱟᱹᱜᱤᱫ ᱯᱩᱱᱭᱟ ᱡᱤᱱᱤᱥ ᱫᱚᱨᱠᱟᱨᱚᱜ ᱠᱟᱱᱟ ᱵᱚᱭᱦᱟ᱾ ᱱᱮᱛᱟᱨ ᱯᱟᱴᱟᱵᱤᱸᱫᱟᱹ ᱥᱮ ᱱᱚᱝᱠᱟ ᱧᱮᱧᱮᱞ ᱥᱮ ᱱᱚᱝᱠᱟ ᱡᱟᱛᱨᱟ ᱨᱮ ᱟᱵᱚ ᱚᱞᱪᱤᱠᱤ ᱵᱳᱭ ᱟᱭᱢᱟ ᱨᱚᱠᱚᱢ ᱧᱟᱢᱚᱜ ᱠᱟᱱᱟ᱾ ᱚᱱᱟ ᱵᱳᱭ ᱢᱤᱫᱴᱮᱡ ᱯᱮ ᱟᱹᱜᱩᱭᱟ, ᱢᱤᱫ ᱱᱚᱢᱵᱚᱨ᱾ ᱫᱤᱛᱤᱭᱚ ᱱᱚᱢᱵᱚᱨ ᱦᱩᱭᱩᱜ ᱠᱟᱱᱟ, ᱟᱯᱮ ᱴᱷᱮᱡ ᱠᱷᱚᱡ 7 ᱫᱤᱱ ᱢᱚᱫᱽᱫᱷᱮ ᱨᱮ ᱟᱯᱮ ᱢᱤᱫ ᱫᱤᱱ 20 ᱢᱤᱱᱤᱴ ᱠᱤᱱᱛᱩ ᱱᱚᱰᱮ ᱴᱟᱭᱤᱢ ᱮᱢ ᱦᱩᱭᱩᱜᱼᱟ᱾ ᱫᱚᱥᱟᱨ ᱨᱮᱱᱟᱜ ᱦᱩᱭᱩᱜ ᱠᱟᱱᱟ ᱵᱚᱭᱦᱟ, ᱡᱟᱦᱟᱸ ᱱᱚᱰᱮ ᱵᱷᱤᱰᱤᱭᱳ ᱞᱳᱰᱚᱜ ᱠᱟᱱᱟ, ᱚᱱᱟ ᱠᱤᱱᱛᱩ ᱢᱚᱡᱽ ᱛᱮᱯᱮ ᱧᱮᱞᱟ᱾ ᱢᱚᱡᱽ ᱛᱮ ᱵᱟᱯᱮ ᱧᱮᱞ ᱞᱮᱠᱷᱟᱡ ᱪᱤᱠᱤ ᱵᱟᱵᱚᱱ ᱥᱮᱬᱟ ᱫᱟᱲᱮᱭᱟᱜᱼᱟ᱾ ᱟᱨ ᱚᱱᱟ ᱫᱚ ᱟᱨ ᱢᱤᱫᱴᱮᱡ ᱫᱚ ᱦᱩᱭᱩᱜ ᱠᱟᱱᱟ ᱯᱨᱮᱠᱴᱤᱥ᱾ ᱱᱤᱭᱟᱹ ᱯᱩᱱᱭᱟ ᱡᱩᱫᱤ ᱵᱚᱱ ᱠᱚᱨᱟᱣᱟ, ᱛᱟᱦᱞᱮ ᱟᱵᱚ ᱪᱤᱠᱤ ᱟᱹᱰᱤ ᱛᱟᱲᱟᱛᱟᱲᱤ ᱵᱚᱱ ᱥᱮᱬᱟ ᱫᱟᱲᱮᱭᱟᱜᱼᱟ᱾ ᱛᱟᱦᱞᱮ ᱵᱚᱭᱦᱟ, ᱫᱮᱞᱟ ᱪᱤᱠᱤ ᱥᱮᱫ ᱤᱧ ᱪᱟᱞᱟᱣ ᱞᱮᱱ ᱜᱮ, ᱪᱤᱠᱤᱧ ᱚᱞ ᱞᱮᱠᱚ ᱜᱮ, ᱪᱤᱠᱤ ᱥᱮᱫ ᱵᱚᱱ ᱩᱯᱨᱩᱢ ᱞᱮᱱ ᱜᱮ, ᱟᱥᱛᱮ ᱟᱥᱛᱮ ᱪᱤᱠᱤ ᱵᱚᱱ ᱧᱮᱞ ᱞᱮᱠᱚ ᱜᱮ᱾ ᱵᱚᱭᱦᱟ, ᱱᱩᱠᱩ ᱱᱚᱰᱮ ᱪᱤᱠᱤᱧ ᱚᱞ ᱠᱮᱫ ᱠᱚᱣᱟ᱾ ᱛᱟᱦᱞᱮ ᱫᱮᱞᱟ ᱵᱚᱱ ᱧᱮᱞ ᱞᱮᱠᱚ ᱜᱮ, ᱪᱮᱫ ᱞᱮᱠᱟ ᱵᱚᱱ ᱟᱲᱟᱝ ᱠᱚᱣᱟ, ᱪᱮᱫ ᱞᱮᱠᱟ ᱠᱚ ᱚᱰᱚᱝᱚᱜᱼᱟ, ᱵᱟᱥᱮ ᱪᱮᱫ ᱞᱮᱠᱟ ᱠᱚ ᱟᱲᱟᱝ ᱠᱚᱣᱟ᱾ ᱫᱮᱞᱟ ᱵᱚᱱ ᱧᱮᱞ ᱞᱮᱠᱚ ᱜᱮ, ᱡᱩᱫᱤ ᱥᱟᱶ ᱥᱟᱶ ᱛᱮᱯᱮ ᱢᱮᱱᱟ, ᱟᱨᱚ ᱵᱷᱟᱹᱜᱤᱜᱼᱟ, ᱟᱵᱚ ᱟᱨᱚ ᱛᱟᱲᱟᱛᱟᱲᱤ ᱵᱚᱱ ᱥᱮᱬᱟ ᱫᱟᱲᱮᱭᱟᱜᱼᱟ, ᱛᱟᱲᱟᱛᱟᱲᱤ ᱵᱚᱱ ᱫᱤᱥᱟᱹ ᱫᱚᱦᱚ ᱫᱟᱲᱮᱭᱟᱜᱼᱟ᱾ ᱛᱚ ᱯᱳᱭᱞᱳ ᱛᱟᱦᱞᱮ ᱠᱚ ᱦᱩᱭᱩᱜ ᱠᱟᱱᱟ, ᱱᱩᱭ ᱫᱚ ᱚ, ᱚᱛ, ᱚᱜ, ᱚᱝ, ᱚᱞ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱹᱣ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱤ, ᱤᱥ, ᱤᱦ, ᱤᱧ, ᱤᱨ᱾ ᱩ, ᱩᱪ, ᱩᱫ, ᱩᱲ, ᱩᱭ᱾ ᱮ, ᱮᱵ, ᱮᱰ, ᱮᱱ, ᱮᱵ᱾ ᱳ, ᱳᱰ, ᱳᱵ, ᱳᱝ, ᱳᱦ᱾ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱛᱚ ᱱᱩᱠᱩ ᱠᱚ ᱦᱩᱭᱱᱟ 35ᱴᱤ ᱪᱤᱠᱤ᱾ ᱛᱚ ᱵᱟᱨ ᱵᱟᱨ ᱡᱩᱫᱤ ᱦᱤᱲᱤᱧ ᱠᱷᱟᱡ ᱯᱮ, ᱵᱟᱨ ᱵᱟᱨ ᱯᱮ ᱯᱩᱥᱟ, ᱟᱨ ᱯᱩᱥ ᱠᱟᱛᱮ ᱯᱮ ᱧᱮᱞ ᱫᱟᱲᱮᱭᱟᱜᱼᱟ᱾ ᱟᱨ ᱵᱳᱭ ᱢᱤᱫᱴᱮᱡ ᱯᱮ ᱟᱹᱜᱩᱭᱟ, ᱡᱟᱦᱟᱸ ᱯᱚᱛᱚᱵ, ᱚᱱᱟ ᱯᱚᱛᱚᱵ ᱨᱮ ᱧᱮᱞ ᱠᱟᱛᱮ ᱦᱚᱸ ᱯᱮ ᱯᱨᱮᱠᱴᱤᱥ ᱫᱟᱲᱮᱭᱟᱜᱼᱟ᱾ ᱟᱨ ᱠᱷᱟᱛᱟ ᱨᱮ ᱚᱞ ᱯᱮ ᱥᱮᱬᱟᱭ ᱛᱟᱵᱚᱱᱟ᱾ ᱱᱤᱭᱟᱹ ᱦᱩᱭᱱᱟ ᱯᱳᱭᱞᱳ ᱠᱟᱹᱢᱤ᱾ ᱮᱵᱟᱨᱮ ᱫᱚᱥᱟᱨ ᱵᱷᱤᱰᱤᱭᱳ ᱨᱮ ᱱᱩᱭ ᱫᱚ, ᱱᱩᱭ ᱛᱷᱟᱹᱨ ᱨᱮᱱ, ᱱᱩᱭ ᱫᱚ ᱡᱮᱢᱚᱱ ᱚᱛ ᱮ ᱟᱹᱭᱩᱨ ᱟᱠᱟᱱᱟ, ᱡᱮᱢᱚᱱ ᱚ, ᱚᱛ, ᱚ, ᱚᱝ, ᱚᱞ᱾ ᱱᱩᱭ ᱫᱚ ᱚᱛ ᱮ ᱟᱹᱭᱩᱨ ᱟᱠᱟᱱᱟ, ᱱᱩᱭ ᱫᱚ ᱟᱛ ᱠᱚ ᱟᱹᱭᱩᱨ ᱟᱠᱟᱱᱟ, ᱟ, ᱟᱛ, ᱟᱡ, ᱟᱢ, ᱟᱹᱣ᱾ ᱛᱚ ᱱᱚᱝᱠᱟ ᱜᱮ ᱱᱤᱭᱟᱹ ᱥᱟᱹᱨ ᱨᱮᱱ ᱫᱚ ᱤ ᱛᱮᱠᱚ ᱟᱹᱭᱩᱨ ᱟᱠᱟᱱᱟ, ᱱᱩᱭ ᱱᱤᱭᱟᱹ ᱥᱟᱹᱨ ᱨᱮᱫᱚ ᱩ ᱛᱮᱠᱚ ᱟᱹᱭᱩᱨ ᱟᱠᱟᱱᱟ, ᱱᱤᱭᱟᱹ ᱛᱮᱫᱚ ᱮ ᱛᱮᱠᱚ ᱟᱹᱭᱩᱨ ᱟᱠᱟᱱᱟ, ᱱᱤᱭᱟᱹᱴᱟᱜ ᱛᱮᱫᱚ ᱳ ᱛᱮᱠᱚ ᱟᱹᱭᱩᱨ ᱟᱠᱟᱱᱟ᱾ ᱛᱚ ᱵᱚᱭᱦᱟ, ᱛᱤᱦᱤᱧ ᱫᱚ ᱱᱤᱱᱟᱹᱜ ᱫᱷᱟᱹᱵᱤᱡ ᱜᱮ᱾ ᱟᱯᱮ ᱱᱤᱭᱟᱹ ᱠᱚ ᱯᱩᱭᱞᱟᱹ ᱩᱯᱨᱩᱢ ᱞᱮᱱ ᱛᱟᱵᱚᱱ ᱯᱮ, ᱵᱟᱨ ᱵᱟᱨ ᱧᱮᱞ ᱞᱮᱛᱟᱵᱚᱱ ᱯᱮ, ᱵᱟᱨ ᱵᱟᱨ ᱫᱤᱥᱟᱹᱭ ᱫᱚᱦᱚᱭ ᱛᱟᱵᱚᱱ ᱯᱮ᱾ ᱮᱵᱟᱨᱮ ᱥᱮᱠᱮᱱᱰ ᱮᱯᱤᱥᱳᱰ ᱨᱮ ᱱᱤᱭᱟᱹ ᱨᱮᱱᱟᱜ ᱠᱟᱹᱢᱤ ᱵᱚᱱ ᱧᱮᱞᱟ᱾ ᱵᱚᱭᱦᱟ, ᱱᱚᱰᱮ ᱠᱤᱱᱛᱩ ᱤᱧ ᱟᱭᱢᱟ ᱵᱟᱝᱞᱟ ᱣᱟᱨᱰ ᱤᱧ ᱵᱮᱵᱚᱦᱟᱨ ᱠᱮᱫᱟ, ᱤᱝᱞᱤᱥ ᱣᱟᱨᱰ ᱤᱧ ᱵᱮᱵᱚᱦᱟᱨ ᱠᱮᱫᱟ, ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱛᱚ ᱯᱚᱨᱮᱨ ᱵᱟᱨ ᱠᱷᱚᱡ ᱤᱧ ᱪᱮᱥᱴᱟᱭᱟᱹᱧ ᱥᱟᱱᱛᱟᱲᱤ ᱟᱹᱲᱟᱹ ᱨᱮᱱᱟᱜ ᱵᱮᱵᱚᱦᱟᱨ ᱨᱮᱱᱟᱜ᱾ ᱛᱚᱵᱮ ᱢᱟ ᱡᱚᱛᱚ ᱦᱚᱲ ᱜᱮ ᱱᱤᱭᱟᱹ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱱᱤᱭᱟᱹ ᱨᱮᱱᱟᱜ ᱵᱩᱜᱤ ᱡᱩᱫᱟᱹ ᱛᱩᱞᱟᱹ ᱡᱚᱠᱷᱟᱭ ᱛᱟᱵᱚᱱ ᱯᱮ᱾ ᱟᱨ ᱦᱮᱸ, ᱟᱨ ᱢᱤᱫᱴᱮᱡ ᱡᱤᱱᱤᱥ, ᱡᱚᱛᱚ ᱦᱚᱲ ᱥᱮᱭᱟᱨ ᱠᱚ ᱛᱟᱵᱚᱱ ᱯᱮ, ᱡᱟᱛᱮ ᱡᱚᱛᱚ ᱦᱚᱲ ᱴᱷᱮᱡ ᱪᱟᱞᱟᱣ ᱫᱟᱲᱮᱭᱟᱜ᱾ ᱢᱤᱫ ᱦᱚᱲ ᱵᱷᱤᱰᱤᱭᱳ ᱧᱮᱞ ᱠᱟᱛᱮ ᱟᱨᱦᱚᱸ ᱮᱴᱟᱜ ᱦᱚᱲ ᱠᱚ ᱧᱮᱞ ᱫᱟᱲᱮᱭᱟᱜ, ᱱᱤᱭᱟᱹ ᱨᱮᱱᱟᱜ ᱵᱮᱵᱚᱥᱛᱷᱟ ᱟᱠᱚ ᱯᱮ᱾ ᱟᱨ ᱱᱤᱭᱟᱹ ᱠᱚ ᱢᱮᱱ ᱵᱟᱲᱟ ᱠᱟᱛᱮ ᱜᱮ ᱛᱮᱦᱮᱧ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱡᱚᱛᱚ ᱜᱮ ᱢᱚᱡᱽ ᱛᱮ, ᱱᱟᱯᱟᱭ ᱛᱮ, ᱥᱩᱠ ᱛᱮ, ᱥᱟᱶᱟᱨ ᱛᱟᱦᱮᱱ ᱛᱟᱵᱚᱱ ᱯᱮ᱾ ᱟᱨ ᱦᱮᱸ, ᱟᱨ ᱡᱚᱛᱚ ᱦᱚᱲ ᱜᱮ ᱞᱟᱭᱤᱠ ᱟᱨ ᱠᱚᱢᱮᱱᱴ ᱫᱚ ᱮᱢ ᱛᱟᱵᱚᱱ ᱯᱮ᱾ ᱱᱤᱭᱟᱹ ᱞᱟᱭᱤᱠ ᱟᱨ ᱠᱚᱢᱮᱱᱴ ᱡᱩᱫᱤ ᱵᱟᱯᱮ ᱮᱢᱟ, ᱛᱟᱦᱞᱮ ᱤᱧ ᱵᱟᱹᱧ ᱵᱩᱡᱽ ᱫᱟᱲᱮᱭᱟᱜᱼᱟ ᱥᱮ ᱵᱟᱵᱚᱱ ᱵᱩᱡᱽ ᱫᱟᱲᱮᱭᱟᱜᱼᱟ᱾ ᱟᱨ ᱚᱱᱟ ᱡᱩᱫᱤ ᱵᱟᱯᱮ ᱮᱢ ᱠᱷᱟᱱ, ᱱᱚᱰᱮ ᱤᱧ ᱢᱤᱫᱴᱮᱡ ᱵᱷᱤᱰᱤᱭᱳᱧ ᱵᱮᱱᱟᱣ ᱠᱮᱫᱟ, ᱥᱟᱹᱨᱤ ᱵᱩᱜᱤᱧ ᱵᱮᱱᱟᱣ ᱠᱮᱫᱟ ᱥᱮ ᱵᱟᱹᱲᱤᱡ ᱤᱧ ᱵᱮᱱᱟᱣ ᱠᱮᱫᱟ, ᱚᱱᱟᱨᱮ ᱢᱤᱫᱴᱮᱡ ᱤᱧ ᱵᱩᱡᱽ ᱫᱟᱲᱮᱭᱟᱜᱼᱟ᱾ ᱛᱟᱦᱞᱮ ᱢᱟ ᱛᱟᱦᱞᱮ ᱡᱚᱛᱚ ᱠᱚᱜᱮ ᱡᱚᱦᱟᱨ, ᱱᱟᱯᱟᱭ ᱛᱮ, ᱥᱩᱠ ᱛᱮ, ᱥᱟᱶᱟᱨ ᱛᱮ ᱛᱟᱦᱮᱱ ᱛᱟᱵᱚᱱ ᱯᱮ ᱡᱚᱛᱚ ᱠᱚᱜᱮ᱾